ᱢᱤᱫᱴᱟᱝ ᱟᱭᱳ ᱦᱚᱲᱟᱜ ᱞᱩᱜᱽᱲᱤ ᱵᱟᱝ ᱛᱟᱦᱮᱸ ᱠᱟᱱᱟ, ᱢᱤᱫᱴᱟᱝ ᱟᱭᱳ ᱦᱚᱲᱟᱜ ᱵᱞᱟᱣᱩᱡᱽ ᱵᱟᱝ ᱛᱟᱦᱮᱸ ᱠᱟᱱᱟ᱾ ᱚᱱᱠᱟ ᱠᱚ ᱥᱚᱵᱷᱚᱛᱟ ᱟᱠᱟᱱᱟ ᱫᱤᱠᱩ ᱦᱚᱲ᱾ ᱤᱧᱤᱡ ᱢᱟᱹᱡᱷᱤ ᱵᱟᱵᱟ ᱱᱚᱝᱠᱟ ᱥᱮᱪᱮᱫ ᱮ ᱮᱢ ᱠᱟᱣᱫᱤᱧ ᱫᱚ, ᱤᱧ ᱨᱮᱱ ᱟᱭᱳ ᱵᱟᱵᱟ ᱠᱚ, ᱤᱧ ᱨᱮᱱ ᱢᱮᱥᱨᱟ ᱠᱚ ᱚᱱᱠᱟ ᱱᱤᱨᱟᱯᱚᱫ ᱛᱮᱠᱚ ᱫᱩᱲᱩᱵ ᱟᱠᱟᱱ ᱛᱤᱧᱟ, ᱮᱱᱠᱷᱟᱱ ᱤᱧᱤᱡ ᱢᱟᱹᱡᱷᱤ ᱵᱟᱵᱟ ᱫᱚ ᱪᱮᱫᱟᱜ ᱵᱟᱹᱧ ᱡᱚᱦᱟᱨᱟᱭ ᱠᱟᱱᱟ? ᱱᱚᱣᱟ ᱢᱟᱹᱡᱷᱤ ᱟᱹᱨᱤ ᱪᱮᱛᱟᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ ᱮ ᱞᱟᱹᱞᱟᱹᱭ ᱠᱟᱱᱟ, ᱡᱟᱦᱟᱸ ᱤᱧᱟᱹᱜ ᱢᱟᱨᱮ ᱟᱹᱨᱤ ᱢᱮᱱᱟᱜ ᱛᱤᱧᱟᱹ, ᱚᱱᱟ ᱨᱩᱣᱟᱹᱲ ᱠᱟᱹᱛᱤᱧ ᱢᱮ, ᱚᱱᱟ ᱟᱹᱨᱤ ᱜᱮ ᱤᱧ ᱫᱩᱧ ᱫᱚᱦᱚᱭ ᱛᱤᱧᱟ᱾ ᱤᱧᱤᱡ ᱮᱸᱜᱟᱱ, ᱤᱧᱤᱡ ᱦᱚᱯᱚᱱ ᱮᱨᱟ ᱠᱤᱱ ᱮᱱᱮᱡ ᱠᱟᱱᱟ ᱢᱟᱴᱷᱮ ᱠᱮᱴᱮᱡ ᱵᱟᱸᱫᱮ ᱠᱟᱛᱮ᱾ ᱤᱧ ᱛᱩᱢᱫᱟᱜ ᱤᱧ ᱨᱩᱨᱩ ᱠᱟᱱᱟ, ᱫᱷᱩᱲᱤᱧ ᱰᱤᱜᱽᱞᱟᱹᱣ ᱮᱫᱟ᱾ ᱵᱟᱹᱵᱩ, ᱚᱞᱚᱜ ᱯᱟᱲᱦᱟᱣ ᱮᱢ ᱥᱮᱬᱟ ᱟᱠᱟᱫᱟ, ᱟᱨᱮᱢ ᱢᱤᱛᱟᱹᱧ ᱠᱟᱱᱟ ᱪᱮᱞᱮ ᱟᱱᱥᱳᱥᱟᱞ ᱦᱚᱲ ᱠᱟᱱᱟ ᱠᱚ ᱱᱩᱠᱩ ᱫᱚ᱾ ᱱᱤᱭᱟᱹ ᱡᱩᱜᱽ ᱨᱮᱦᱚᱸ ᱱᱚᱝᱠᱟ ᱴᱟᱢᱟᱠ ᱛᱩᱢᱫᱟᱜ ᱠᱚ ᱜᱚᱜᱟ ᱩᱱᱟᱹᱜ ᱦᱟᱢᱟᱞᱟ, ᱚᱱᱠᱟ ᱫᱷᱩᱲᱤ ᱨᱮᱠᱚ ᱜᱩᱲᱫᱷᱟᱹᱢᱚᱜᱼᱟ᱾ ᱟᱡ ᱫᱚ ᱪᱮᱫ ᱮ ᱥᱮᱬᱟ ᱟᱠᱟᱫᱟ? ᱟᱫᱷᱟ ᱟᱹᱫᱷᱤ ᱟᱞᱚ ᱨᱮ ᱧᱩᱛᱟᱹᱛᱚᱜᱼᱟ ᱛᱟᱨᱟ ᱫᱚ, ᱛᱟᱨᱟ ᱫᱚ ᱢᱟᱨᱥᱟᱞᱚᱜᱼᱟ᱾ ᱚᱠᱚᱭ ᱚᱠᱟ ᱥᱮᱫ ᱡᱟᱸᱜᱟ ᱪᱟᱞᱟᱜ ᱠᱟᱱ ᱛᱟᱭᱟ, ᱪᱟᱯᱟᱫᱮ ᱠᱟᱱᱟ, ᱡᱟᱸᱜᱟ ᱛᱮᱜᱮ ᱛᱷᱤᱭᱟᱹᱭᱮ ᱠᱟᱱᱟᱭ᱾ ᱛᱤ ᱦᱚᱸ ᱚᱠᱟ ᱥᱮᱫ ᱪᱟᱞᱟᱜ ᱠᱟᱱ ᱛᱟᱭᱟ, ᱚᱱᱛᱮ ᱜᱮᱭ ᱞᱚᱪᱟ ᱵᱟᱲᱟᱭᱮᱫᱟ᱾ ᱚᱱᱟ ᱦᱚᱸ ᱛᱟᱢ ᱥᱚᱵᱷᱚᱛᱟ ᱟᱯᱩᱱ᱾ ᱚᱱᱟ ᱡᱩᱫᱤ ᱥᱚᱵᱷᱚᱛᱟ ᱠᱷᱟᱱ, ᱛᱟᱦᱚᱞᱮ ᱪᱮᱫ ᱵᱚᱱ ᱞᱟᱹᱭᱟ? ᱚᱱᱟ ᱥᱚᱵᱷᱚᱛᱟ ᱛᱷᱤᱭᱟᱹ ᱞᱟᱹᱸᱫᱩᱲ ᱜᱮ ᱞᱟᱹᱠᱛᱤ ᱠᱟᱱᱟ᱾ ᱚᱱᱟ ᱥᱚᱵᱷᱚᱛᱟ ᱨᱮᱫᱚ ᱤᱧ ᱫᱚ ᱟᱞᱚᱢ ᱤᱫᱤᱧᱟ᱾ ᱛᱟᱦᱞᱮ ᱤᱧ ᱫᱚ ᱱᱚᱣᱟ ᱥᱚᱵᱷᱚᱛᱟ ᱨᱮ ᱫᱚᱦᱚ ᱠᱟᱹᱫᱤᱧᱟᱭ ᱚᱠᱚᱭ? ᱤᱧᱤᱡ ᱢᱟᱹᱡᱷᱤ ᱵᱟᱵᱟ᱾ ᱮᱱᱠᱷᱟᱱ ᱤᱧᱤᱡ ᱢᱟᱹᱡᱷᱤ ᱵᱟᱵᱟ ᱫᱚ ᱪᱮᱫᱟᱜ ᱥᱮ ᱤᱧ ᱫᱚ ᱵᱟᱹᱧ ᱜᱚᱰ ᱡᱚᱦᱟᱨᱟᱭ ᱛᱤᱧᱟ? ᱤᱧᱟᱹᱜ ᱢᱟᱹᱡᱷᱤ ᱥᱤᱥᱴᱮᱢ ᱫᱚ ᱪᱮᱫᱟᱜ ᱡᱷᱚᱛᱚ ᱠᱷᱚᱱ ᱥᱚᱨᱮᱥ ᱵᱟᱹᱧ ᱞᱟᱹᱭᱟ? ᱛᱮᱦᱮᱧ ᱦᱚᱸᱜᱼᱚ ᱱᱚᱝᱠᱟᱱᱟᱜ ᱟᱵᱚᱣᱟᱜ ᱢᱟᱹᱡᱷᱤ ᱟᱹᱨᱤ ᱨᱟᱹᱯᱩᱫ ᱞᱟᱹᱜᱤᱫ ᱛᱮ ᱟᱵᱚ ᱠᱚ ᱪᱮᱛᱟᱱ ᱨᱮ ᱢᱤᱫᱴᱟᱝ ᱢᱤᱫᱴᱟᱝ ᱵᱟᱹᱭᱨᱤ ᱠᱚ ᱛᱮᱭᱟᱨᱮᱫ ᱠᱚᱣᱟ᱾ ᱱᱩᱠᱩ ᱫᱚᱠᱚ ᱦᱩᱭᱩᱜ ᱠᱟᱱᱟ ᱯᱚᱞᱤᱴᱤᱥᱤᱭᱟᱱ ᱧᱩᱛᱩᱢ ᱛᱮ, ᱨᱟᱡᱽᱟᱹᱨᱤ ᱠᱚ ᱧᱩᱛᱩᱢ ᱛᱮ᱾ ᱪᱮᱫ ᱞᱮᱠᱟ ᱠᱚ ᱵᱮᱱᱟᱣᱮᱫ ᱠᱚᱣᱟ? ᱢᱤᱫᱴᱟᱝ ᱟᱛᱳ ᱨᱮ ᱢᱤᱫᱴᱟᱝ ᱢᱟᱹᱡᱷᱤ ᱵᱟᱵᱟ ᱢᱮᱱᱟᱭᱟ, ᱟᱡ ᱞᱮᱠᱟᱛᱮ ᱠᱟᱹᱢᱤ ᱠᱟᱡᱮ ᱪᱟᱞᱟᱣ ᱮᱫᱟ᱾ ᱮᱱᱠᱷᱟᱱ ᱥᱤᱯᱤᱮᱢ ᱠᱚ ᱪᱤᱠᱟᱹ ᱠᱮᱫᱟ? ᱮᱭᱟ, ᱩᱱᱤ ᱢᱟ ᱟᱵᱚᱣᱟᱜ ᱠᱟᱛᱷᱟ ᱵᱟᱭ ᱟᱸᱡᱚᱢ ᱮᱫᱟ, ᱟᱵᱚ ᱢᱤᱫᱴᱟᱝ ᱢᱟᱹᱡᱷᱤ ᱵᱚᱱ ᱵᱮᱱᱟᱣᱮᱭᱟ᱾ ᱵᱮᱱᱟᱣ ᱠᱮᱫᱮᱭᱟ ᱠᱚ᱾ ᱛᱨᱤᱱᱚᱢᱩᱞ ᱠᱚ ᱞᱟᱹᱭ ᱠᱮᱫᱟ, ᱩᱱᱠᱩ ᱢᱟᱠᱚ ᱵᱟᱹᱲᱛᱤᱭᱮᱱ ᱫᱚ, ᱥᱤᱯᱤᱮᱢ ᱠᱚ ᱞᱟᱦᱟᱭᱮᱱ ᱫᱚ, ᱟᱵᱚ ᱦᱚᱸ ᱢᱟ ᱢᱤᱫᱴᱟᱝ ᱵᱚᱱ ᱵᱮᱱᱟᱣ ᱞᱮᱜᱮ᱾ ᱢᱤᱫᱴᱟᱝ ᱟᱛᱳ ᱨᱮ ᱛᱨᱤᱱᱚᱢᱩᱞ ᱦᱚᱸᱠᱚ ᱵᱮᱱᱟᱣ ᱠᱮᱫᱮᱭᱟ ᱢᱟᱹᱡᱷᱤ, ᱠᱚᱝᱜᱨᱮᱥ ᱵᱤᱡᱮᱯᱤ ᱦᱚᱸ ᱢᱟᱹᱡᱷᱤ ᱠᱤᱱ ᱵᱮᱱᱟᱣ ᱠᱮᱫᱮᱭᱟ᱾ ᱢᱚᱬᱮ ᱜᱚᱴᱟᱝ ᱠᱚ ᱢᱟᱹᱡᱷᱤᱭᱮᱱᱟ ᱢᱤᱫᱴᱟᱝ ᱟᱛᱳ ᱨᱮ᱾ ᱨᱟᱡᱽᱟᱹᱨᱤ ᱛᱟᱯᱟᱢ ᱦᱩᱭᱮᱱ ᱠᱷᱟᱱ ᱢᱤᱫ ᱵᱚᱫᱚᱞ ᱠᱟᱛᱮ ᱯᱟᱹᱣᱨᱟᱹ ᱠᱚ ᱥᱟᱵᱟᱫ ᱠᱚᱣᱟ ᱟᱨ ᱠᱚ ᱤᱫᱤ ᱠᱮᱫ ᱠᱚᱣᱟ ᱞᱟᱹᱲᱦᱟᱹᱭ᱾ ᱵᱚᱭᱦᱟ ᱵᱚᱭᱦᱟ ᱠᱚ ᱛᱟᱯᱟᱢ ᱛᱩᱯᱩᱫ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱮᱫ ᱫᱟᱜ ᱡᱚᱨᱚᱜ ᱠᱟᱱᱟ᱾ ᱚᱠᱟ ᱟᱹᱨᱤᱢ ᱪᱮᱫ ᱠᱮᱫᱟ ᱟᱯᱩᱱ? ᱱᱩᱱᱫᱤᱱ ᱫᱚ ᱱᱚᱝᱠᱟᱱ ᱢᱟᱭᱟᱢ ᱵᱟᱵᱚᱱ ᱞᱤᱸᱜᱤ ᱟᱠᱟᱫ ᱫᱚ᱾ ᱢᱤᱫ ᱟᱭᱳ ᱦᱚᱯᱚᱱ ᱞᱮᱠᱟᱛᱮ ᱥᱮᱸᱫᱽᱨᱟ ᱠᱟᱨᱠᱟ ᱵᱚᱱ ᱪᱟᱞᱟᱣ ᱠᱟᱱ ᱫᱚ᱾ ᱢᱤᱫᱴᱟᱝ ᱥᱤᱠᱟᱹᱨᱤᱭᱟᱹ ᱵᱚᱭᱦᱟ ᱟᱯᱚᱫ ᱨᱮ ᱯᱟᱲᱟᱣ ᱟᱠᱟᱱ ᱠᱷᱟᱱ ᱩᱱᱤ ᱫᱚ ᱡᱷᱚᱛᱚ ᱠᱚᱛᱮ ᱵᱚᱱ ᱫᱳᱜ ᱫᱟᱨᱟᱢ ᱟᱠᱟᱫᱮ ᱫᱚ᱾ ᱥᱮᱸᱫᱽᱨᱟ ᱵᱤᱨ ᱨᱮ ᱪᱟᱞᱟᱣ ᱠᱟᱛᱮ ᱟᱯᱟᱱ ᱟᱹᱯᱤᱱ ᱡᱚᱢᱟᱜ ᱦᱟᱹᱴᱤᱧ ᱠᱟᱛᱮ ᱵᱚᱱ ᱡᱚᱢ ᱟᱠᱟᱫ ᱫᱚ᱾ ᱚᱱᱟ ᱟᱹᱨᱤ ᱦᱤᱲᱤᱧ ᱠᱟᱛᱮ ᱛᱮᱦᱮᱧ ᱪᱤᱠᱟᱹ ᱞᱮᱠᱟᱛᱮ ᱟᱯᱱᱟᱨ ᱵᱚᱭᱦᱟ ᱪᱮᱛᱟᱱ ᱨᱮ ᱥᱟᱨ ᱫᱚᱢ ᱟᱲᱟᱜ ᱠᱮᱫᱟ? ᱚᱱᱟ ᱠᱩᱠᱞᱤ ᱨᱮᱱᱟᱜ ᱛᱮᱞᱟ ᱞᱮᱠᱟ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚᱭ ᱛᱤᱸᱜᱩ ᱟᱠᱟᱱᱟ᱾ ᱡᱟᱦᱟᱸᱭᱮᱢ ᱨᱟᱡᱽ ᱟᱹᱨᱤᱭᱮᱫᱟ, ᱟᱢ ᱫᱚ ᱨᱟᱡᱽ ᱟᱹᱨᱤ ᱢᱮ᱾ ᱤᱧᱟᱹᱜ ᱢᱟᱹᱡᱷᱤ ᱟᱹᱨᱤ ᱨᱮ ᱤᱱᱴᱟᱨᱯᱷᱮᱭᱟᱨ ᱞᱮᱠᱟ ᱟᱞᱚᱢ ᱪᱮᱥᱴᱟᱭᱟ᱾ ᱟᱢᱟᱜ ᱨᱟᱡᱽ ᱟᱹᱨᱤ ᱡᱟᱭᱜᱟ ᱠᱷᱚᱱ ᱤᱧᱟᱹᱜ ᱢᱟᱹᱡᱷᱤ ᱟᱹᱨᱤ ᱨᱮ ᱡᱩᱫᱤ ᱟᱢᱮᱢ ᱤᱱᱴᱟᱨᱯᱷᱮᱭᱟᱨᱟ, ᱵᱟᱨᱭᱟ ᱡᱟᱸᱜᱟᱧ ᱥᱟᱵ ᱛᱟᱢᱟ ᱟᱨ ᱥᱚᱡᱷᱮᱧ ᱪᱟᱜᱟᱲ ᱢᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱠᱟᱛᱷᱟᱭ ᱞᱟᱹᱞᱟᱹᱭ ᱠᱟᱱᱟ᱾ ᱟᱢ ᱟᱢᱟᱜ ᱨᱟᱡᱽ ᱟᱹᱨᱤ ᱡᱩᱫᱤ ᱥᱟᱱᱟ ᱟᱠᱟᱫ ᱢᱮᱠᱷᱟᱱ, ᱥᱟᱶᱛᱟ ᱥᱩᱥᱟᱹᱨ ᱥᱟᱱᱟ ᱟᱠᱟᱫ ᱢᱮᱠᱷᱟᱱ, ᱚᱸᱰᱮ ᱠᱷᱚᱱ ᱨᱟᱡᱽ ᱟᱹᱨᱤ ᱞᱮᱠᱟᱛᱮ ᱥᱟᱶᱛᱟ ᱥᱩᱥᱟᱹᱨ ᱢᱮ᱾ ᱥᱟᱶᱛᱟ ᱨᱮᱱ ᱦᱚᱲ ᱫᱚ ᱟᱞᱚᱢ ᱵᱟᱹᱲᱤᱡ ᱠᱚ ᱛᱤᱧᱟ᱾ ᱟᱨ ᱡᱟᱦᱟᱸᱭ ᱡᱟᱦᱟᱸ ᱜᱮᱢ ᱨᱟᱡᱽ ᱟᱹᱨᱤᱭᱮᱫ, ᱤᱧ ᱫᱚ ᱵᱟᱹᱧ ᱵᱟᱨᱚᱱᱮᱫ ᱢᱮᱭᱟ, ᱢᱮᱱᱠᱷᱟᱱ ᱟᱞᱚᱢ ᱦᱤᱲᱤᱧᱟ, ᱟᱢ ᱫᱚ ᱢᱟᱹᱡᱷᱤ ᱵᱟᱵᱟᱭᱤᱡ ᱦᱚᱯᱚᱱ ᱜᱮ ᱠᱟᱱᱟᱢ᱾ ᱡᱮ ᱦᱤᱞᱳᱜ ᱮᱢ ᱡᱟᱱᱟᱢ ᱞᱮᱱᱟ ᱟᱯᱚᱡ, ᱤᱱᱟᱹ ᱦᱤᱞᱳᱜ ᱢᱟᱹᱡᱷᱤ ᱵᱟᱵᱟᱭ ᱞᱟᱹᱭ ᱞᱮᱫᱟ, ᱟᱛᱳ ᱪᱷᱩᱛ ᱟᱠᱟᱱᱟ, ᱜᱚᱴᱟ ᱟᱛᱳ ᱦᱚᱲᱛᱮ ᱟᱢᱟᱜ ᱪᱷᱩᱛ ᱠᱚ ᱢᱟᱱᱟᱣ ᱞᱮᱫᱟ᱾ ᱡᱮ ᱦᱤᱞᱳᱜ ᱟᱢ ᱠᱚ ᱪᱷᱟᱹᱴᱭᱟᱹᱨ ᱞᱮᱫ ᱢᱮᱭᱟ, ᱟᱛᱳ ᱦᱚᱲ ᱛᱮᱠᱚ ᱪᱷᱟᱹᱴᱭᱟᱹᱨ ᱞᱮᱫ ᱢᱮᱭᱟ, ᱟᱢ ᱛᱮᱫᱚ ᱵᱟᱢ ᱪᱷᱟᱹᱴᱭᱟᱹᱨ ᱞᱮᱱ ᱛᱟᱦᱮᱸᱫ᱾ ᱡᱮ ᱦᱤᱞᱳᱜ ᱮᱢ ᱵᱟᱯᱞᱟ ᱞᱮᱱᱟ, ᱟᱢᱨᱮᱱ ᱢᱟᱹᱡᱷᱤ ᱵᱟᱵᱟ ᱢᱚᱬᱮ ᱦᱚᱲ ᱠᱚ ᱵᱤᱱ ᱯᱩᱭᱥᱟᱹ ᱛᱮᱠᱚ ᱠᱟᱹᱢᱤ ᱟᱠᱟᱫ ᱛᱟᱢᱟ᱾ ᱡᱮ ᱦᱤᱞᱳᱜ ᱟᱭᱳ ᱵᱟᱵᱟ ᱠᱤᱱ ᱜᱚᱛᱚ ᱞᱮᱱ ᱛᱟᱢᱟ, ᱢᱟᱹᱡᱷᱤ ᱵᱟᱵᱟ ᱠᱚ ᱵᱤᱱ ᱯᱩᱭᱥᱟᱹ ᱛᱮᱠᱚ ᱡᱮᱞᱮᱧ ᱰᱟᱦᱟᱨ ᱠᱚ ᱜᱚᱲᱚᱣᱟᱫ ᱢᱮᱭᱟ, ᱵᱷᱟᱸᱰᱟᱱ ᱠᱟᱹᱢᱤ ᱠᱚ ᱯᱩᱨᱟᱹᱣ ᱟᱠᱟᱫ ᱛᱟᱢᱟ᱾ ᱛᱮᱦᱮᱧ ᱢᱟᱹᱡᱷᱤ ᱵᱟᱵᱟᱭ ᱞᱟᱹᱞᱟᱹᱭ ᱠᱟᱱᱟ, ᱚᱱᱟ ᱨᱮᱱᱟᱜ ᱜᱚᱱᱚᱝ ᱮᱢ ᱨᱩᱣᱟᱹᱲ ᱠᱟᱹᱛᱤᱧ ᱢᱮ ᱫᱮᱱ᱾ ᱚᱱᱟ ᱫᱚ ᱵᱚᱭᱦᱟ ᱢᱟᱭᱟ ᱥᱤᱨᱡᱟᱹᱣ ᱟᱛᱮ ᱫᱮᱞᱟ ᱦᱤᱡᱩᱜ ᱢᱮ ᱤᱧᱟᱹᱜ ᱥᱟᱶᱛᱟ ᱨᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱦᱚᱸᱭ ᱞᱟᱹᱞᱟᱹᱭ ᱠᱟᱱᱟ, ᱟᱢ ᱫᱚᱢ ᱨᱟᱡᱽ ᱟᱹᱨᱤ ᱠᱮᱫ ᱟᱨᱮᱢ ᱡᱟᱦᱟᱸ ᱵᱟᱨᱤᱥᱴᱟᱨ ᱮᱢ ᱦᱩᱭᱮᱱ, ᱯᱩᱭᱞᱩ ᱩᱭᱦᱟᱹᱨ ᱫᱚᱦᱚ ᱠᱟᱜ ᱢᱮ, ᱟᱢ ᱫᱚ ᱢᱟᱹᱡᱷᱤ ᱵᱟᱵᱟ ᱦᱚᱯᱚᱱ ᱠᱟᱱᱟᱢ᱾ ᱮᱱᱠᱷᱟᱱ ᱥᱟᱶᱛᱟ ᱨᱮᱢ ᱦᱤᱡᱩᱜ ᱠᱟᱱ ᱠᱷᱟᱱ, ᱡᱟᱦᱟᱸ ᱞᱮᱠᱟ ᱡᱟᱦᱟᱸ ᱠᱷᱚᱱ ᱦᱮᱡ ᱠᱟᱛᱮ ᱵᱚᱸᱜᱟ ᱚᱲᱟᱜ ᱵᱚᱞᱚᱱ ᱞᱟᱦᱟᱨᱮ ᱡᱟᱸᱜᱟ ᱨᱮᱱᱟᱜ ᱯᱟᱱᱟᱦᱤ ᱫᱚ ᱫᱩᱣᱟᱹᱨ ᱵᱟᱦᱨᱮ ᱨᱮᱢ ᱠᱷᱩᱞᱟᱹᱣ ᱦᱚᱴᱚ ᱠᱟᱛᱟᱢᱟ, ᱚᱱᱠᱟᱜᱮ ᱥᱟᱶᱛᱟ ᱨᱮᱢ ᱵᱚᱞᱚᱱ ᱠᱟᱱ ᱠᱷᱟᱱ ᱟᱢᱟᱜ ᱨᱟᱡᱽ ᱟᱹᱨᱤ ᱩᱯᱨᱩᱢ ᱫᱚ ᱥᱟᱶᱛᱟ ᱜᱟᱱᱟᱰᱤ ᱵᱟᱦᱮᱨ ᱨᱮ ᱪᱟᱯᱟᱫ ᱜᱤᱰᱤ ᱦᱚᱴᱚ ᱠᱟᱛᱟᱢ ᱟᱨ ᱱᱚᱣᱟ ᱥᱟᱶᱛᱟ ᱨᱮ ᱦᱤᱡᱩᱜ ᱢᱮ ᱵᱚᱸᱜᱟ ᱚᱲᱟᱜ ᱛᱮ᱾ ᱛᱮᱦᱮᱧ ᱨᱟᱡᱽ ᱟᱹᱨᱤ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱮᱵᱷᱮᱱ ᱧᱮᱞ ᱛᱮᱠᱚ ᱦᱟᱦᱟᱲᱟᱜ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱹᱡᱷᱤ ᱵᱟᱵᱟ ᱠᱚᱣᱟᱜ ᱠᱟᱹᱢᱤ ᱱᱚᱝᱠᱟ ᱫᱚ ᱵᱟᱠᱚ ᱩᱭᱦᱟᱹᱨ ᱞᱮᱫ ᱛᱟᱦᱮᱱ ᱠᱟᱱ᱾ ᱟᱵᱚ ᱫᱚᱵᱚᱱ ᱩᱭᱦᱟᱹᱨ ᱞᱮᱫ ᱛᱟᱦᱮᱸᱫ, ᱟᱵᱚ ᱞᱮᱠᱟᱛᱮ ᱟᱵᱚᱣᱟᱜ ᱥᱟᱶᱛᱟ ᱨᱮᱵᱚᱱ ᱠᱟᱹᱢᱤᱭᱟ᱾ ᱡᱟᱦᱟᱸ ᱨᱮ ᱱᱤᱛᱚᱜ ᱵᱚᱱ ᱧᱮᱞ ᱟᱠᱟᱫᱟ, ᱥᱤᱱᱫᱷᱩ ᱥᱚᱵᱷᱚᱛᱟ ᱠᱷᱚᱱ ᱡᱚᱠᱷᱚᱱ ᱠᱚ ᱞᱟᱜᱟ ᱟᱠᱟᱫ ᱵᱚᱱ ᱠᱷᱟᱱ ᱵᱚᱱ ᱥᱟᱦᱟ ᱟᱠᱟᱱᱟ, ᱚᱥᱟᱱᱛᱤ ᱵᱚᱱ ᱮᱲᱟᱣ ᱤᱫᱤ ᱟᱠᱟᱫᱟ᱾ ᱪᱮᱫᱟᱜ ᱥᱮ ᱟᱵᱚᱣᱟᱜ ᱚᱱᱟ ᱯᱷᱤᱞᱳᱥᱚᱯᱷᱤ ᱫᱚ ᱚᱱᱟ ᱢᱮᱱᱟᱜ ᱫᱚ, ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱨᱮᱭᱟᱲ ᱠᱟᱸᱰᱟ ᱨᱮ ᱫᱟᱜ ᱵᱚᱱ ᱧᱩᱭᱟ, ᱵᱟᱵᱚᱱ ᱠᱟᱹᱭᱡᱟᱹᱜᱼᱟ, ᱪᱚᱞᱚ ᱫᱟᱹᱲ ᱢᱮ᱾ ᱢᱮᱱᱠᱷᱟᱱ ᱫᱟᱹᱲ ᱫᱟᱹᱲ ᱛᱮ, ᱫᱟᱹᱲ ᱫᱟᱹᱲ ᱛᱮ ᱛᱮᱦᱮᱧ ᱱᱚᱝᱠᱟᱱ ᱢᱤᱫᱴᱟᱝ ᱡᱟᱭᱜᱟ ᱵᱚᱱ ᱦᱮᱡ ᱥᱮᱴᱮᱨ ᱟᱠᱟᱱᱟ, ᱫᱟᱹᱲ ᱨᱮᱱᱟᱜ ᱚᱠᱟ ᱡᱟᱭᱜᱟ ᱦᱚᱸ ᱵᱟᱹᱱᱩᱜᱼᱟ᱾ ᱚᱠᱟ ᱡᱟᱭᱜᱟᱢ ᱞᱮᱵᱮᱫᱚᱜᱼᱟ, ᱚᱱᱟ ᱫᱚ ᱮᱴᱟᱜ ᱦᱚᱲᱟᱜ ᱡᱟᱭᱜᱟ ᱠᱟᱱᱟ᱾ ᱮᱱᱠᱷᱟᱱ ᱩᱱᱤ ᱟᱭᱟᱜ ᱡᱟᱭᱜᱟ ᱨᱮ ᱵᱟᱭ ᱞᱮᱵᱮᱫ ᱦᱚᱪᱚ ᱟᱢᱟ᱾ ᱮᱱᱠᱷᱟᱱ ᱟᱵᱚᱣᱟᱜ ᱠᱟᱹᱢᱤ ᱦᱚᱨᱟ ᱫᱚ ᱪᱮᱫ ᱦᱩᱭ ᱞᱟᱹᱠᱛᱤ ᱠᱟᱱᱟ? ᱟᱵᱚᱣᱟᱜ ᱠᱟᱹᱢᱤ ᱦᱚᱨᱟ ᱫᱚ ᱱᱤᱛ ᱫᱚ ᱱᱤᱭᱟᱹ ᱜᱮ ᱠᱟᱱᱟ, ᱯᱷᱟᱭᱤᱴ ᱵᱮᱠ, ᱞᱟᱹᱲᱦᱟᱹᱭ ᱨᱩᱣᱟᱹᱲ, ᱛᱟᱯᱟᱢ ᱨᱩᱣᱟᱹᱲ, ᱱᱤᱭᱟᱹ ᱜᱮ ᱠᱟᱹᱢᱤ ᱛᱟᱵᱚᱱ᱾ ᱟᱵᱚᱨᱮᱱ ᱢᱟᱹᱡᱷᱤ ᱵᱟᱵᱟ ᱠᱚ ᱱᱚᱝᱠᱟ ᱥᱩᱠ ᱫᱩᱠ ᱛᱮᱠᱚ ᱛᱟᱦᱮᱸ ᱠᱟᱱᱟ, ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ ᱨᱮᱜᱮ ᱵᱚᱱ ᱛᱟᱦᱮᱸ ᱠᱟᱱᱟ᱾ ᱢᱤᱫᱴᱟᱝ ᱜᱤᱫᱽᱨᱟᱹ ᱪᱷᱩᱛ ᱯᱷᱮᱨᱟᱣ ᱠᱷᱚᱱ ᱮᱦᱚᱵ ᱠᱟᱛᱮ ᱦᱟᱲᱟᱢ ᱵᱩᱰᱷᱤ ᱠᱚ ᱵᱚᱸᱜᱟ ᱛᱟᱞᱟᱭᱮᱱ ᱠᱷᱟᱱ ᱩᱱᱠᱩᱣᱟᱜ ᱵᱷᱟᱸᱰᱟᱱ ᱠᱟᱹᱢᱤ ᱯᱩᱨᱟᱹᱣ, ᱱᱚᱣᱟ ᱠᱟᱹᱢᱤ ᱨᱮᱜᱮ ᱵᱚᱱ ᱛᱟᱦᱮᱸ ᱠᱟᱱᱟ᱾ ᱦᱟᱺᱰᱤ ᱯᱟᱹᱣᱨᱟᱹ ᱧᱩ ᱟᱛᱮ ᱨᱟᱹᱥᱠᱟᱹ ᱨᱮᱵᱚᱱ ᱛᱟᱦᱮᱸ ᱠᱟᱱᱟ᱾ ᱦᱟᱡᱟᱨ ᱦᱟᱡᱟᱨ ᱵᱚᱪᱷᱚᱨ ᱛᱟᱭᱱᱚᱢ ᱛᱮᱦᱮᱧ ᱢᱟᱹᱡᱷᱤ ᱵᱟᱵᱟ ᱠᱚᱠᱚ ᱩᱭᱦᱟᱹᱨ ᱮᱫᱟ, ᱦᱟᱺᱰᱤ ᱧᱩ ᱧᱩ ᱛᱮ ᱛᱤᱱᱟᱹᱜ ᱵᱚᱱ ᱪᱟᱵᱟ ᱟᱠᱟᱱᱟ, ᱛᱤᱱᱟᱹᱜ ᱛᱟᱭᱚᱢ ᱥᱮᱫ ᱵᱚᱱ ᱪᱟᱞᱟᱣ ᱟᱠᱟᱱᱟ᱾ ᱮᱱᱠᱷᱟᱱ ᱛᱮᱦᱮᱧ ᱫᱚ ᱠᱷᱟᱹᱞᱤ ᱡᱩᱫᱤ ᱦᱟᱺᱰᱤ ᱜᱮᱵᱚᱱ ᱧᱩᱭᱟ, ᱱᱤᱭᱟᱹ ᱞᱟᱦᱟ ᱨᱮᱠᱚ ᱞᱟᱹᱭ ᱦᱚᱴᱚ ᱟᱠᱟᱫ ᱛᱟᱵᱚᱱᱟ, ᱫᱚᱦᱲᱟ ᱛᱮ ᱟᱨᱦᱚᱸᱧ ᱞᱟᱹᱞᱟᱹᱭ ᱠᱟᱱᱟ᱾ ᱡᱷᱟᱲᱜᱨᱟᱢ ᱛᱚᱞᱞᱟᱴ ᱯᱟᱨᱜᱟᱱᱟ ᱵᱟᱵᱟ ᱦᱚᱸᱭ ᱞᱟᱹᱭ ᱟᱠᱟᱫ ᱛᱟᱵᱚᱱᱟ, ᱡᱮᱞᱟ ᱯᱟᱨᱟᱱᱤᱠ ᱵᱟᱵᱟ ᱦᱚᱸᱭ ᱞᱟᱹᱭ ᱟᱠᱟᱫ ᱛᱟᱵᱚᱱᱟ, ᱢᱟᱹᱡᱷᱤ ᱵᱟᱵᱟ ᱠᱚᱫᱚ, ᱯᱟᱨᱜᱟᱱᱟ ᱵᱟᱵᱟ ᱠᱚᱫᱚ ᱵᱟᱵᱟ ᱠᱟᱱᱟ ᱠᱚ᱾ ᱤᱱᱟᱹ ᱠᱷᱟᱹᱛᱤᱨ ᱛᱮ ᱢᱮᱫ ᱫᱟᱜ ᱡᱚᱨᱚᱜᱼᱟ ᱥᱟᱶᱛᱟ ᱫᱷᱟᱥᱟᱣ ᱞᱮᱱᱠᱷᱟᱱ᱾ ᱛᱤᱠᱤᱱ ᱵᱮᱲᱟ ᱨᱮ ᱡᱚᱠᱷᱚᱱ ᱯᱩᱱᱭᱟ ᱯᱩᱱᱭᱟ ᱥᱟᱱᱛᱟᱲ ᱛᱤᱨᱞᱟᱹ ᱦᱚᱯᱚᱱ ᱠᱚ ᱱᱟᱦᱟᱪᱟᱨ ᱦᱚᱪᱚᱜ ᱠᱟᱱᱟ ᱨᱟᱭᱜᱚᱸᱡᱽ ᱥᱮ ᱵᱟᱥ ᱥᱴᱮᱱᱰ ᱪᱮᱛᱟᱱ ᱨᱮ, ᱫᱤᱠᱩ ᱠᱚᱠᱚ ᱞᱟᱸᱫᱟ ᱡᱚᱝ ᱠᱟᱱᱟ᱾ ᱟᱵᱚᱨᱮᱱ ᱥᱟᱱᱛᱟᱲ MLA ᱠᱚ, MP ᱠᱚ ᱢᱤᱫᱴᱟᱝ ᱠᱟᱛᱷᱟ ᱵᱟᱠᱚ ᱞᱟᱹᱭ ᱞᱮᱜᱼᱟ᱾ ᱠᱩᱥᱢᱩᱱᱰᱤ ᱨᱮ ᱡᱚᱠᱷᱚᱱ ᱢᱤᱫᱴᱟᱝ ᱠᱩᱲᱤ ᱜᱤᱫᱽᱨᱟᱹ ᱱᱟᱦᱟᱪᱟᱨ ᱠᱟᱛᱮ, ᱡᱟᱦᱟᱸ ᱞᱮᱠᱟ ᱠᱚ ᱱᱟᱦᱟᱪᱟᱨ ᱠᱮᱫᱟ, ᱢᱚᱪᱟᱛᱮ ᱞᱟᱹᱭ ᱵᱟᱝ ᱜᱟᱱᱚᱜᱼᱟ᱾ ᱥᱩᱠᱨᱤ ᱵᱩᱥᱟᱹᱜ ᱫᱤᱠᱩ ᱠᱚ ᱢᱤᱫᱴᱟᱝ ᱠᱟᱛᱷᱟ ᱵᱟᱠᱚ ᱨᱚᱲ ᱞᱮᱫᱟ᱾ ᱫᱤᱞᱞᱤ ᱨᱮ ᱱᱤᱨᱵᱷᱚᱭᱟ ᱢᱤᱫᱴᱟᱝ ᱛᱤᱨᱞᱟᱹ ᱦᱚᱯᱚᱱᱮ ᱱᱟᱦᱟᱪᱟᱨ ᱞᱮᱱᱟ᱾ ᱜᱚᱴᱟ ᱵᱷᱟᱨᱚᱛ ᱫᱤᱥᱚᱢ ᱨᱮᱱ ᱫᱤᱠᱩ ᱢᱳᱢᱵᱟᱛᱤ ᱠᱚ ᱡᱩᱞ ᱞᱮᱫᱟ᱾ ᱠᱳᱞᱠᱟᱛᱟ ᱯᱟᱨᱠ ᱥᱴᱨᱤᱴ ᱨᱮ ᱢᱤᱫᱴᱟᱝ ᱠᱩᱲᱤ ᱦᱚᱯᱚᱱ ᱥᱟᱹᱲᱤ ᱪᱚᱭ ᱮᱲᱮ ᱪᱚᱭ ᱱᱟᱦᱟᱪᱟᱨ ᱦᱚᱪᱚ ᱞᱮᱱᱟ᱾ ᱜᱚᱴᱟ ᱱᱟᱜᱟᱨ ᱟᱛᱳ ᱚᱲᱟᱜ ᱫᱤᱠᱩ ᱠᱚ ᱛᱟᱞᱛᱟᱞᱟᱣ ᱞᱮᱫᱟ᱾ ᱮᱱᱠᱷᱟᱱ ᱟᱵᱚᱨᱮᱱ ᱛᱤᱨᱞᱟᱹ ᱦᱚᱯᱚᱱ ᱡᱚᱠᱷᱚᱱ ᱠᱚ ᱱᱟᱦᱟᱪᱟᱨ ᱮᱱᱟ, ᱩᱱ ᱫᱚᱠᱚ ᱠᱩᱞᱠᱩᱞᱤ ᱡᱚᱝ ᱠᱟᱱᱟ᱾ ᱯᱟᱨᱜᱟᱱᱟ ᱠᱚᱣᱟᱜ ᱫᱚ ᱢᱮᱫ ᱫᱟᱜ ᱡᱚᱨᱚᱜ ᱠᱟᱱᱟ᱾ ᱡᱷᱟᱲᱜᱨᱟᱢ ᱞᱮᱠᱟᱱ ᱡᱟᱭᱜᱟ ᱨᱮ, ᱥᱟᱱᱛᱟᱲᱟᱜ ᱵᱩᱠᱟᱹ ᱛᱚᱯᱟ ᱡᱟᱭᱜᱟ, 26ᱴᱤ ᱠᱩᱲᱤ ᱜᱤᱫᱽᱨᱟᱹ ᱠᱚ ᱱᱟᱦᱟᱪᱟᱨ ᱦᱚᱪᱚ ᱟᱠᱟᱱᱟ ᱥᱠᱩᱞ ᱴᱤᱪᱟᱨ ᱦᱚᱛᱮᱡ ᱛᱮ᱾ ᱟᱵᱚᱨᱮᱱ ᱮᱢᱮᱞᱮ ᱠᱚ ᱞᱟᱹᱭ ᱠᱮᱫᱟ, ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱚᱱᱮ ᱨᱮᱱᱟᱜ ᱠᱟᱛᱷᱟ᱾ ᱵᱟᱥᱛᱚᱵ ᱫᱚ ᱚᱱᱟ ᱜᱷᱚᱴᱚᱱᱟ ᱵᱟᱝ ᱦᱩᱭ ᱠᱟᱱᱟ᱾ ᱱᱤᱛᱚᱜ ᱤᱧ ᱴᱷᱮᱱ ᱨᱤᱴᱤᱱ ᱢᱮᱱᱟᱜ ᱟᱠᱟᱫᱟ, ᱡᱟᱦᱟᱸ ᱨᱮ ᱠᱩᱲᱤ ᱜᱤᱫᱽᱨᱟᱹ ᱠᱚᱠᱚ ᱞᱟᱹᱞᱟᱹᱭ ᱠᱟᱱᱟ, 26ᱴᱤ ᱠᱩᱲᱤ ᱜᱤᱫᱽᱨᱟᱹ, "ᱯᱟᱨᱜᱟᱱᱟ ᱵᱟᱵᱟ, ᱵᱟᱧᱪᱟᱣ ᱠᱟᱞᱮ ᱢᱮ, ᱱᱚᱣᱟ ᱱᱟᱦᱟᱪᱟᱨ ᱵᱟᱝᱞᱮ ᱥᱟᱦᱟᱣ ᱫᱟᱲᱮᱭᱟᱜ ᱠᱟᱱᱟ᱾ 2 ᱥᱮᱨᱢᱟ ᱱᱚᱝᱠᱟ ᱱᱟᱦᱟᱪᱟᱨ ᱞᱮ ᱥᱟᱦᱟᱣ ᱤᱫᱤᱭᱮᱫᱟ, ᱟᱫᱚ ᱵᱟᱝᱞᱮ ᱫᱟᱲᱮᱭᱟᱜ ᱠᱟᱱᱟ ᱵᱟᱵᱟ, ᱵᱟᱧᱪᱟᱣ ᱠᱟᱞᱮ ᱢᱮ᱾" ᱠᱩᱲᱤ ᱜᱤᱫᱽᱨᱟᱹ ᱨᱮᱱ ᱮᱸᱜᱟᱛ ᱟᱯᱟᱛ ᱠᱚ ᱚᱞ ᱵᱮᱞ ᱛᱟᱞᱟ ᱛᱮᱠᱚ ᱵᱟᱲᱟᱭ ᱦᱚᱪᱚ ᱟᱠᱟᱫᱤᱧᱟ, "ᱯᱟᱨᱜᱟᱱᱟ ᱵᱟᱵᱟ, ᱫᱳᱜ ᱫᱟᱨᱟᱢ ᱠᱟᱠᱚ ᱛᱟᱵᱚᱱ ᱢᱮ ᱜᱤᱫᱽᱨᱟᱹ ᱠᱚ᱾" ᱪᱮᱫ ᱪᱤᱠᱟᱹᱭᱮᱱᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱩᱵᱷᱢᱮᱱᱴ ᱮ ᱮᱦᱚᱵ ᱠᱮᱫᱟ᱾ ᱡᱷᱚᱛᱚ ᱯᱮ ᱵᱟᱲᱟᱭᱟ, ᱵᱟᱝ ᱨᱮᱦᱚᱸ ᱯᱮᱯᱟᱨ ᱠᱚᱨᱮ ᱫᱚᱯᱮ ᱧᱮᱞ ᱟᱠᱟᱫ ᱜᱮᱭᱟ᱾ ᱚᱱᱟ ᱢᱩᱵᱷᱢᱮᱱᱴ ᱨᱮ ᱯᱚᱥᱪᱤᱢ ᱵᱟᱝᱞᱟ ᱥᱚᱨᱠᱟᱨ ᱮ ᱛᱷᱟᱨ ᱛᱷᱟᱨᱟᱣ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱟᱵᱚᱭᱤᱡ ᱜᱮ ᱢᱤᱫᱴᱟᱝ ᱱᱟᱦᱟᱪᱟᱨ ᱦᱚᱪᱚ ᱟᱠᱟᱱ ᱠᱩᱲᱤ ᱜᱤᱫᱽᱨᱟᱹ ᱟᱯᱟᱛ ᱠᱤᱥᱠᱩ ᱜᱮ ᱴᱟᱭᱴᱮᱞ ᱛᱟᱭ ᱫᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱚᱵᱤᱱ ᱴᱩᱰᱩ, ᱨᱟᱭᱥᱮᱱ ᱦᱟᱸᱥᱫᱟ, ᱱᱤᱛᱭᱟᱱᱚᱱᱫᱚ ᱦᱮᱢᱵᱨᱚᱢ, ᱯᱮ ᱦᱚᱲ ᱪᱮᱛᱟᱱ ᱨᱮ ᱢᱟᱱᱦᱟᱱᱤ ᱠᱮᱥ ᱵᱤᱱᱯᱩᱨ ᱛᱷᱟᱱᱟ ᱨᱮ᱾ ᱤᱧᱤᱡ ᱠᱩᱲᱤ ᱜᱤᱫᱽᱨᱟᱹ ᱱᱟᱦᱟᱜ ᱫᱤᱱ ᱨᱮ ᱵᱟᱹᱧ ᱴᱷᱟᱶ ᱫᱟᱲᱮᱭᱟᱛᱤᱧᱟ ᱱᱩᱠᱩ ᱯᱮ ᱦᱚᱲ ᱠᱷᱟᱹᱛᱤᱨ᱾ ᱤᱧᱤᱡ ᱠᱩᱲᱤ ᱜᱤᱫᱽᱨᱟᱹ ᱠᱚ ᱟᱛᱟᱨ ᱟᱠᱟᱫᱮ ᱛᱤᱧᱟ᱾ ᱟᱹᱭᱤᱡ ᱠᱩᱲᱤ ᱜᱤᱫᱽᱨᱟᱹ ᱦᱚᱸ ᱚᱱᱟ ᱱᱟᱦᱟᱪᱟᱨ ᱨᱮ ᱢᱮᱱᱟᱭᱟ᱾ ᱟᱯᱟᱛ ᱦᱩᱭ ᱟᱛᱮ ᱱᱚᱣᱟᱭ ᱢᱟᱱᱟᱣ ᱵᱟᱛᱟᱣ ᱠᱮᱫᱟ᱾ ᱠᱩᱲᱤ ᱜᱤᱫᱽᱨᱟᱹ ᱛᱟᱭ ᱨᱟᱨᱟᱜ ᱠᱟᱱᱟ ᱡᱤᱣᱤ ᱵᱟᱧᱪᱟᱣ ᱠᱷᱟᱹᱛᱤᱨ᱾ ᱟᱯᱟᱛ ᱛᱮ ᱨᱟᱡᱽᱱᱤᱛᱤ ᱠᱟᱛᱮ ᱞᱟᱹᱞᱟᱹᱭ ᱠᱟᱱᱟ, ᱠᱩᱲᱤ ᱜᱤᱫᱽᱨᱟᱹᱭ ᱞᱚᱦᱚᱢ ᱦᱚᱪᱚᱣᱟᱱᱤᱡ᱾ ᱦᱤᱡᱩᱜ ᱠᱟᱱ ᱯᱚᱧᱪᱟᱭᱮᱛ ᱵᱷᱳᱴ ᱨᱮ ᱤᱧ ᱯᱨᱚᱫᱷᱟᱱᱚᱜ ᱟᱹᱧ᱾ ᱨᱟᱹᱥᱠᱟᱹ ᱨᱮᱱᱟᱜ ᱠᱟᱛᱷᱟ ᱫᱚ ᱱᱤᱭᱟᱹ ᱠᱟᱱᱟ, ᱵᱷᱳᱴ ᱜᱮ ᱵᱟᱠᱚ ᱮᱢ ᱠᱟᱣᱫᱮᱭᱟ, ᱥᱮᱛᱟ ᱞᱮᱠᱟ ᱠᱚ ᱛᱷᱤᱭᱟᱹ ᱟᱠᱟᱫᱮᱭᱟ᱾ ᱛᱮᱦᱮᱧ ᱯᱩᱨᱩᱞᱤᱭᱟᱹ ᱨᱮᱱᱟᱜ ᱥᱩᱥᱩᱱᱤᱭᱟᱹ ᱨᱮ, ᱚᱸᱰᱮ ᱦᱚᱸ ᱮᱠᱞᱚᱵᱽᱵᱚ ᱥᱠᱩᱞ, ᱛᱩᱲᱩᱠ ᱠᱩᱲᱤ ᱜᱤᱫᱽᱨᱟᱹ ᱠᱚ ᱪᱮᱛᱟᱱ ᱫᱤᱱᱮᱨ ᱯᱚᱨ ᱫᱤᱱ ᱱᱟᱦᱟᱪᱟᱨᱮ ᱪᱟᱞᱟᱣ ᱮᱫᱟ᱾ ᱚᱠᱟᱨᱮ ᱥᱟᱦᱚᱥ ᱠᱚ ᱧᱟᱢ ᱮᱫᱟ? ᱟᱵᱚᱨᱮᱱ ᱠᱚᱠᱞᱚ ᱮᱢᱮᱞᱮ ᱠᱚ, ᱫᱩᱞᱟᱞ ᱢᱩᱨᱢᱩ, ᱥᱩᱠᱩᱢᱟᱨ ᱦᱟᱸᱥᱫᱟ, ᱠᱷᱚᱜᱮᱱ ᱦᱮᱢᱵᱨᱚᱢ, ᱯᱚᱨᱮᱥ ᱢᱩᱨᱢᱩ, ᱪᱤᱴᱷᱤ ᱚᱞ ᱠᱟᱛᱮᱧ ᱢᱮᱛᱟᱫ ᱠᱚ ᱛᱟᱦᱮᱸᱫ, ᱡᱟᱦᱟᱸ ᱜᱮᱯᱮ ᱡᱟᱦᱟᱸ ᱟᱠᱟᱱ, ᱢᱟᱹᱱᱢᱤ ᱠᱟᱱᱟ ᱵᱚᱱ, ᱠᱷᱮᱨᱣᱟᱞ ᱢᱟᱭᱟᱢ ᱦᱚᱲᱢᱚ ᱨᱮ ᱞᱤᱸᱜᱤᱜ ᱠᱟᱱ ᱜᱮᱭᱟ᱾ ᱫᱮᱞᱟ ᱦᱤᱡᱩᱜ ᱛᱟᱵᱚᱱ ᱯᱮ, ᱨᱚᱯᱚᱲ ᱞᱮᱱ ᱜᱮᱵᱚᱱ, ᱠᱷᱮᱨᱣᱟᱞ ᱠᱚᱣᱟᱜ ᱪᱮᱫ ᱮᱴᱠᱮᱴᱚᱬᱮ ᱠᱚ ᱢᱮᱱᱟᱜ ᱟᱠᱟᱫᱟ, ᱚᱠᱟ ᱠᱚ ᱱᱟᱦᱟᱪᱟᱨ ᱦᱚᱪᱚᱜ ᱠᱟᱱ ᱛᱟᱵᱚᱱᱟ, ᱪᱮᱫ ᱞᱮᱠᱟ᱾ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱟᱠᱚ ᱠᱚ ᱞᱟᱹᱭ ᱠᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱮᱴᱟᱜ ᱢᱤᱫᱴᱟᱝ ᱨᱟᱡᱽᱟᱹᱨᱤ ᱮᱡᱮᱱᱴ ᱠᱟᱱᱟᱭ᱾ ᱩᱱᱤᱭᱟᱜ ᱟᱛᱳ ᱨᱮ ᱢᱟᱹᱡᱷᱤ ᱵᱟᱵᱟ ᱴᱷᱮᱱ ᱜᱮ ᱫᱩᱲᱩᱵ ᱪᱟᱞᱟᱣ ᱦᱩᱭ ᱞᱮᱱᱟ᱾ ᱩᱱᱤ ᱢᱟᱹᱡᱷᱤ ᱵᱟᱵᱟ ᱦᱚᱸ ᱞᱟᱹᱭ ᱦᱩᱭ ᱠᱟᱱᱟ, "ᱵᱟᱵᱟ, ᱱᱩᱭ ᱫᱚ ᱪᱷᱟᱹᱴᱭᱟᱹᱨ ᱵᱟᱢ ᱜᱟᱱ ᱟᱠᱟᱫᱟ᱾ ᱪᱷᱟᱹᱴᱭᱟᱹᱨ ᱡᱩᱫᱤᱢ ᱜᱟᱱ ᱞᱮᱠᱷᱟᱱ, ᱠᱷᱮᱨᱣᱟᱞ ᱢᱟᱭᱟᱢ ᱡᱩᱫᱤ ᱢᱮᱱᱟᱜ ᱛᱟᱭ ᱠᱷᱟᱱ, ᱢᱟᱹᱡᱷᱤ ᱵᱟᱵᱟ ᱪᱮᱞᱮ ᱠᱟᱱᱟᱭ ᱩᱱᱤ ᱫᱚᱭ ᱵᱟᱲᱟᱭᱟ, ᱯᱟᱨᱜᱟᱱᱟ ᱵᱟᱵᱟ ᱪᱮᱞᱮ ᱠᱟᱱᱟᱭ ᱩᱱᱤ ᱫᱚᱭ ᱵᱟᱲᱟᱭᱟ᱾ ᱢᱮᱱᱠᱷᱟᱱ ᱢᱟᱹᱡᱷᱤ ᱯᱟᱨᱜᱟᱱᱟ ᱠᱚ ᱡᱟᱦᱟᱸᱭ ᱨᱟᱡᱽᱟᱹᱨᱤ ᱥᱟᱶ ᱮ ᱛᱩᱞᱩᱡ ᱠᱮᱫ ᱠᱚᱫᱚ, ᱩᱱᱤ ᱫᱚ ᱢᱟᱭᱟᱢ ᱨᱮ ᱯᱟᱞᱮ ᱡᱟᱦᱟᱸ ᱞᱮᱠᱟ ᱫᱳᱥ ᱛᱨᱩᱴᱤ ᱠᱚ ᱢᱮᱱᱟᱜ ᱜᱮ ᱛᱟᱭᱟ᱾" ᱟᱵᱚᱣᱟᱜ ᱥᱮᱨᱣᱟ ᱫᱚ ᱱᱚᱣᱟ ᱠᱟᱛᱷᱟᱭ ᱞᱟᱹᱞᱟᱹᱭ ᱠᱟᱱᱟ᱾ ᱟᱥᱟᱢ ᱵᱩᱨᱩ ᱠᱷᱚᱱ ᱥᱮ ᱥᱟᱠᱣᱟᱢ ᱚᱨᱚᱝ ᱨᱮᱦᱚᱸ, ᱡᱷᱟᱲᱠᱷᱚᱸᱰ ᱨᱮ ᱨᱮᱜᱽᱲᱟᱢ ᱨᱩᱭ ᱨᱮᱦᱚᱸ, ᱵᱮᱝᱜᱚᱞ ᱠᱷᱚᱱ ᱤᱧ ᱫᱩᱧ ᱛᱮᱞᱟᱣᱟᱢ ᱜᱟᱛᱮ᱾ ᱟᱥᱟᱢ ᱫᱤᱥᱚᱢ ᱨᱮ ᱡᱚᱠᱷᱚᱱ ᱠᱚ ᱜᱚᱡ ᱮᱱ ᱛᱟᱵᱚᱱᱟ, ᱜᱚᱡ ᱠᱮᱫ ᱠᱚ ᱛᱟᱵᱚᱱᱟ ᱠᱚ, ᱟᱵᱚᱣᱟᱜ ᱢᱮᱫ ᱫᱟᱜ ᱡᱚᱨᱚ ᱟᱠᱟᱱᱟ᱾ ᱩᱲᱤᱥᱥᱟ ᱠᱟᱞᱟᱦᱟᱱᱰᱤ ᱨᱮ ᱡᱚᱠᱷᱚᱱ ᱠᱚ ᱜᱚᱡ ᱠᱮᱫ ᱠᱚ ᱛᱟᱵᱚᱱᱟ, ᱢᱮᱫ ᱫᱟᱜ ᱡᱚᱨᱚ ᱟᱠᱟᱱ ᱛᱟᱵᱚᱱᱟ᱾ ᱪᱟᱞᱟᱣᱮᱱ ᱥᱮᱨᱢᱟ ᱡᱷᱟᱲᱠᱷᱚᱸᱰ ᱨᱮ ᱥᱤᱮᱱᱴᱤ ᱮᱥᱯᱤᱴᱤ ᱞᱟᱹᱭ ᱫᱚ ᱥᱟᱱᱛᱟᱲ, ᱠᱷᱮᱨᱣᱟᱞ, ᱟᱹᱫᱤᱵᱟᱹᱥᱤ ᱥᱟᱱᱟᱢ ᱠᱚᱣᱟᱜ ᱦᱟᱥᱟ ᱨᱮᱡ ᱨᱮᱱᱟᱜ ᱡᱟᱦᱟᱸ ᱟᱭᱤᱱ ᱮ ᱪᱟᱹᱞᱩᱭᱮᱫ ᱛᱟᱦᱮᱸᱱ, ᱚᱱᱟ ᱮᱜᱮᱱᱥᱴ ᱛᱮ ᱫᱤᱥᱚᱢ ᱯᱟᱨᱜᱟᱱᱟ ᱵᱟᱵᱟ ᱢᱤᱫᱴᱟᱝ ᱦᱩᱞ ᱥᱮ ᱫᱚᱦᱚ ᱞᱮᱫᱼᱟ ᱦᱩᱞ᱾ ᱚᱱᱟ ᱦᱩᱞ ᱨᱮ ᱨᱮᱞ ᱵᱚᱱ ᱮᱥᱮᱫ ᱞᱮᱫ ᱫᱚ, ᱚᱱᱟ ᱨᱮᱞ ᱮᱥᱮᱫ ᱧᱮᱞᱛᱮ ᱢᱤᱫᱴᱟᱝ ᱮᱢᱮᱞᱮ ᱜᱮ ᱞᱟᱹᱭ ᱠᱮᱫᱟᱭ, "ᱱᱩᱠᱩ ᱫᱚ ᱡᱚᱝᱜᱚᱞ ᱢᱚᱦᱚᱞ ᱨᱮᱱ ᱥᱚᱛᱨᱩ ᱠᱟᱱᱟ ᱠᱚ᱾" ᱪᱮᱫ ᱞᱮᱠᱟᱱ ᱟᱵᱚᱭᱤᱡ ᱠᱷᱮᱨᱣᱟᱞ ᱠᱟᱱᱟᱭ? ᱩᱱᱤ ᱮᱢᱮᱞᱮ ᱥᱩᱨ ᱨᱮᱜᱮ ᱫᱟᱛᱚᱱ ᱨᱮᱱᱟᱜ ᱯᱩᱨᱩᱱᱫᱟ ᱟᱛᱳ ᱨᱮ ᱡᱟᱦᱟᱸ 49ᱴᱤ ᱚᱲᱟᱜ ᱠᱟᱛᱷᱟᱭ ᱞᱟᱹᱭ ᱠᱟᱫ ᱛᱟᱵᱚᱱᱟ ᱮᱰᱵᱷᱟᱭᱡᱟᱨ ᱜᱚᱢᱠᱮ, ᱡᱮᱞᱟ ᱯᱟᱨᱜᱟᱱᱟ ᱟᱛᱳ ᱟᱛᱳ ᱫᱟᱬᱟ ᱠᱟᱛᱮ ᱵᱟᱵᱟ ᱠᱚ ᱴᱷᱮᱱᱮ ᱠᱚᱭ ᱠᱟᱫᱟ, ᱮᱸᱜᱟᱧ ᱠᱚ ᱴᱷᱮᱱ, "ᱫᱮᱱ ᱢᱤᱫᱴᱟᱝ ᱢᱟᱨᱮ ᱞᱩᱜᱽᱲᱤ ᱢᱮᱱᱟᱜ ᱛᱟᱢ ᱠᱷᱟᱱ ᱤᱢᱟᱹᱧ ᱢᱮ, 2 ᱴᱟᱠᱟ ᱪᱟᱣᱞᱮ ᱯᱩᱭᱥᱟᱹ ᱢᱮᱱᱟᱜ ᱛᱟᱢ ᱠᱷᱟᱱ ᱤᱢᱟᱹᱧ ᱢᱮ, ᱢᱤᱫ ᱠᱚᱲᱟ ᱪᱟᱣᱞᱮ ᱢᱮᱱᱟᱜ ᱠᱷᱟᱱ ᱤᱢᱟᱹᱧ ᱢᱮ᱾" ᱟᱵᱚᱨᱮᱱ ᱦᱚᱯᱚᱱ ᱠᱚᱠᱚ ᱨᱟᱨᱟᱜ ᱠᱟᱱᱟ, ᱡᱚᱢ ᱵᱟᱹᱱᱩᱜ ᱛᱟᱠᱚᱣᱟ, ᱞᱩᱜᱽᱲᱤ ᱵᱟᱹᱱᱩᱜ ᱛᱟᱠᱚᱣᱟ, 49ᱴᱤ ᱚᱲᱟᱜ ᱠᱚ ᱟᱛᱟᱨ ᱪᱟᱵᱟ ᱟᱠᱟᱫᱟ᱾ ᱚᱱᱠᱟ ᱠᱚᱭ ᱠᱚᱭ ᱛᱮ, ᱠᱚᱭ ᱠᱚᱭ ᱛᱮ ᱩᱱᱠᱩ ᱦᱚᱲ ᱛᱮᱦᱮᱧ 17 ᱫᱤᱱ ᱯᱚᱨᱮ 17 ᱡᱩᱞᱟᱭ ᱥᱮᱴᱮᱨ ᱞᱮᱫ ᱠᱚᱣᱟ 30,000 ᱠᱷᱮᱨᱣᱟᱞ ᱠᱚ ᱟᱛᱮ ᱟᱠᱚᱣᱟᱜ ᱟᱹᱛᱩ ᱫᱤᱥᱚᱢ ᱛᱮ᱾ ᱚᱱᱟ ᱩᱱᱤ ᱮᱢᱮᱞᱮ ᱞᱟᱹᱞᱟᱹᱭ ᱠᱟᱱᱟ, ᱵᱚᱦᱤᱨᱟᱜᱚᱛᱚদের উৎপাত। ᱯᱨᱚᱛᱤᱫᱤᱱ ᱯᱮᱯᱟᱨᱮ ᱞᱟᱹᱞᱟᱹᱭ ᱠᱟᱱᱟ, ᱱᱮᱠᱩᱞᱥᱮᱨᱤᱛᱮ ঘাঁটি গেড়েছিল, ᱵᱟᱝᱞᱟ ᱡᱩᱫᱤᱧ ᱵᱟᱲᱟᱭ ᱠᱷᱟᱱ, ত্রাণ শিবির ᱟᱨ ᱜᱷᱟᱴᱤ ᱜᱟᱲᱟ ᱵᱟᱨᱭᱟ ᱠᱟᱛᱷᱟ ᱨᱮᱱᱟᱜ ᱢᱟᱱᱮ ᱫᱚ ᱰᱤᱯᱷᱟᱨᱮᱱᱥ ᱜᱮᱭᱟ᱾ ᱦᱚᱸᱜᱼᱚ ᱱᱚᱝᱠᱟᱱᱟᱜ ᱠᱚ ᱠᱷᱚᱵᱚᱨᱤᱭᱟᱹ ᱠᱚ, ᱱᱚᱝᱠᱟᱱᱟᱜ ᱠᱚ ᱟᱵᱚᱨᱮᱱ ᱮᱢᱮᱞᱮ ᱠᱚ ᱟᱵᱚᱣᱟᱜ ᱛᱤᱱᱟᱹᱜ ᱱᱟᱯᱟᱭ ᱠᱚ ᱠᱷᱚᱡᱽ ᱠᱟᱱᱟ᱾ ᱟᱵᱚ ᱨᱳᱰ ᱪᱚᱱᱫᱨᱚᱠᱳᱱᱟ ᱨᱮ ᱡᱟᱦᱮᱨ ᱵᱚᱸᱜᱟ ᱚᱠᱛᱚ ᱨᱮ ᱥᱟᱱᱛᱟᱲ ᱠᱚ ᱞᱟᱜᱟ ᱦᱚᱪᱚᱭᱮᱱ ᱛᱟᱵᱚᱱᱟ, ᱚᱠᱚᱭ ᱦᱚᱸ ᱵᱟᱠᱚ ᱦᱮᱡ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱯᱚᱱ ᱦᱚᱯᱚᱱ ᱮᱨᱟ ᱠᱚ ᱨᱟᱜᱮᱫ ᱛᱟᱭ ᱛᱮ ᱫᱟᱹᱲ ᱥᱮᱴᱮᱨ ᱠᱟᱛᱮ ᱩᱱᱠᱩ ᱥᱮᱴᱮᱨ ᱦᱚᱴᱚ ᱟᱠᱟᱫ ᱠᱚᱣᱟ ᱚᱲᱟᱜ ᱨᱮ ᱵᱟᱨᱥᱤᱧ ᱛᱟᱭᱚᱢ᱾ ᱱᱚᱜᱼᱚᱭ ᱫᱟᱥᱯᱩᱨ ᱨᱮ ᱥᱩᱞᱛᱟᱱ ᱱᱚᱜᱚᱨ ᱢᱤᱫᱴᱟᱝ ᱟᱛᱳ, ᱵᱷᱟᱨᱚᱛ ᱫᱤᱥᱚᱢ ᱯᱷᱩᱨᱜᱟᱹᱞ ᱞᱟᱦᱟ ᱠᱷᱚᱱ ᱛᱮ ᱚᱸᱰᱮ ᱠᱷᱮᱨᱣᱟᱞ ᱠᱚ ᱵᱚᱥᱚᱵᱟᱥ ᱮᱫᱟ, ᱯᱤᱰᱚᱵᱞᱤᱭᱩᱰᱤ ᱨᱟᱥᱛᱟ ᱪᱮᱛᱟᱱ ᱨᱮ᱾ ᱵᱷᱳᱴᱟᱨ ᱠᱟᱱᱟ ᱠᱚ, ᱵᱷᱳᱴ ᱠᱚ ᱮᱢᱟ, ᱱᱤᱛ ᱦᱟᱹᱵᱤᱡ ᱛᱮ ᱡᱟᱸᱜᱟ ᱞᱟᱛᱟᱨ ᱨᱮ ᱢᱤᱫᱴᱟᱝ ᱦᱟᱥᱟ ᱵᱟᱹᱱᱩᱜ ᱛᱟᱠᱚᱣᱟ, ᱵᱚᱦᱚᱜ ᱪᱮᱛᱟᱱ ᱨᱮ ᱢᱤᱫᱴᱟᱝ ᱩᱢᱩᱞ ᱵᱟᱹᱱᱩᱜ ᱛᱟᱠᱚᱣᱟ᱾ ᱯᱤᱰᱚᱵᱞᱤᱭᱩᱰᱤ ᱞᱟᱹᱞᱟᱹᱭ ᱠᱟᱱᱟᱭ, 72 ᱜᱷᱚᱱᱴᱟ ᱥᱚᱢᱚᱭ ᱤᱧ ᱮᱢᱟ ᱯᱮ ᱠᱟᱱᱟ, ᱟᱯᱮ ᱱᱚᱰᱮ ᱠᱷᱚᱱ ᱯᱮ ᱥᱟᱦᱟ ᱡᱚᱝ ᱯᱮ, ᱪᱮᱫᱟᱜ ᱥᱮ ᱨᱟᱥᱛᱟ ᱱᱚᱰᱮᱧ ᱚᱥᱟᱨ ᱛᱤᱧᱟ᱾ ᱠᱷᱚᱵᱚᱨ ᱠᱚ ᱥᱮᱴᱮᱨ ᱟᱹᱫᱤᱧᱟ ᱫᱟᱥᱯᱩᱨ ᱠᱷᱚᱱ, ᱩᱡᱡᱚᱞ ᱜᱚᱢᱠᱮ, ᱥᱚᱱᱟᱛᱚᱱ ᱜᱚᱢᱠᱮ ᱟᱨ ᱵᱟᱯᱤ ᱜᱚᱢᱠᱮ ᱟᱨ ᱢᱤᱫᱴᱟᱝ ᱟᱭᱳ ᱦᱚᱲ ᱢᱮᱱᱟᱭ ᱛᱟᱵᱚᱱᱟ ᱫᱷᱟᱱᱤ ᱦᱟᱸᱥᱫᱟ᱾ ᱢᱮᱫ ᱫᱟᱜ ᱡᱚᱨᱚ ᱟᱛᱮᱫ ᱠᱚ ᱞᱟᱹᱭ ᱠᱮᱫᱟ, "ᱵᱟᱵᱟ, ᱱᱚᱝᱠᱟ ᱚᱵᱚᱥᱛᱷᱟ ᱨᱮ ᱢᱮᱱᱟᱜ ᱠᱚ ᱛᱟᱵᱚᱱᱟ᱾" ᱚᱸᱰᱮ ᱢᱤᱫᱴᱟᱝ ᱵᱷᱮᱥᱴᱮᱰ ᱞᱮᱱᱰ ᱯᱟᱸᱡᱟ ᱧᱟᱢ ᱠᱟᱛᱮᱫ ᱩᱱᱠᱩ ᱟᱵᱚᱨᱮᱱ 22ᱴᱤ ᱚᱲᱟᱜ ᱚᱸᱰᱮ ᱥᱮᱴᱮᱞᱢᱮᱱᱴ ᱦᱩᱭ ᱠᱟᱱᱟ᱾ ᱨᱟᱡᱽᱟᱹᱨᱤ ᱠᱚ ᱥᱟᱶ ᱯᱷᱟᱭᱤᱴ ᱨᱮᱱᱟᱜ ᱚᱵᱚᱥᱛᱷᱟ ᱨᱮ ᱢᱮᱱᱟᱜᱼᱟ, ᱡᱮ ᱠᱳᱱᱳ ᱥᱚᱢᱚᱭ ᱚᱸᱰᱮ ᱛᱟᱯᱟᱢ ᱞᱟᱜᱟᱜᱼᱟ᱾ ᱟᱨ ᱚᱱᱟ ᱡᱚᱱᱱᱚ ᱛᱮ ᱡᱮᱞᱟ ᱯᱟᱨᱜᱟᱱᱟ ᱛᱮᱭᱟᱨ ᱢᱮᱱᱟᱭᱟ ᱚᱸᱰᱮ ᱛᱟᱯᱟᱢ ᱞᱟᱹᱜᱤᱫ ᱛᱮ᱾ ᱪᱷᱟᱹᱛᱤᱠ ᱠᱚ ᱵᱟᱠᱚ ᱞᱟᱹᱭ ᱞᱮᱫᱟ, ᱵᱷᱟᱨᱚᱛ ᱫᱤᱥᱚᱢ ᱯᱷᱩᱨᱜᱟᱹᱞ ᱞᱟᱦᱟ ᱠᱷᱚᱱ ᱚᱸᱰᱮ ᱢᱮᱱᱟᱜ ᱠᱚᱣᱟ ᱦᱚᱲ, ᱩᱱᱠᱩ ᱞᱟᱹᱜᱤᱫ ᱛᱮ ᱠᱳᱱᱳ ᱨᱤᱦᱮᱵᱤᱞᱤᱴᱮᱥᱚᱱ ᱵᱟᱹᱱᱩᱜ ᱟᱠᱟᱫᱟ᱾ ᱛᱮᱦᱮᱧ ᱡᱚᱠᱷᱚᱱ ᱱᱩᱠᱩ ᱦᱚᱲ ᱠᱚ ᱢᱤᱫᱴᱟᱝ ᱡᱟᱭᱜᱟ ᱧᱟᱢ ᱠᱟᱛᱮ ᱥᱮᱴᱮᱨ ᱦᱩᱭᱱᱟ, ᱚᱸᱰᱮ ᱛᱤᱸᱜᱩ ᱛᱟᱦᱮᱸ ᱠᱟᱛᱮ ᱱᱩᱠᱩ ᱚᱲᱟᱜ ᱤᱧ ᱵᱮᱱᱟᱣ ᱦᱚᱪᱚ ᱟᱠᱟᱫ ᱠᱚᱣᱟ, ᱛᱤᱸᱜᱩ ᱛᱟᱦᱮᱸ ᱠᱟᱛᱮ ᱚᱸᱰᱮᱧ ᱩᱪᱟᱹᱲ ᱦᱚᱪᱚ ᱟᱠᱟᱫ ᱠᱚᱣᱟ, ᱛᱤᱸᱜᱩ ᱛᱟᱦᱮᱸ ᱠᱟᱛᱮ ᱚᱸᱰᱮ ᱤᱥᱤᱱ ᱵᱟᱥᱟᱝ ᱦᱚᱪᱚ ᱟᱠᱟᱫ ᱠᱚᱣᱟᱹᱧ᱾ ᱚᱱᱟ ᱛᱟᱭᱱᱚᱢ ᱚᱸᱰᱮ ᱠᱷᱚᱱᱤᱧ ᱦᱮᱡ ᱟᱠᱟᱱᱟ᱾ ᱛᱮᱦᱮᱧ ᱫᱚ ᱩᱠᱩ ᱫᱟᱱᱟᱝ ᱠᱚ ᱞᱟᱹᱭ ᱠᱟᱱᱟ, ᱞᱟᱜᱟ ᱯᱮᱭᱟᱞᱮ᱾ ᱫᱟᱥᱯᱩᱨ ᱪᱮᱛᱟᱱ ᱨᱤᱧ ᱞᱟᱹᱭ ᱦᱚᱴᱚ ᱟᱠᱟᱫᱟ, ᱟᱵᱚᱨᱮᱱ ᱠᱟᱹᱢᱤᱭᱟᱹ ᱠᱚᱦᱚᱧ ᱞᱟᱹᱭ ᱟᱠᱚ ᱠᱟᱱᱟ, ᱱᱤᱛ ᱦᱚᱧ ᱞᱟᱹᱭ ᱟᱠᱚ ᱠᱟᱱᱟ, ᱡᱟᱦᱟᱸᱭ ᱚᱱᱟ ᱠᱟᱛᱷᱟ ᱞᱟᱹᱭ ᱠᱟᱱ ᱢᱮᱛᱟᱭ ᱢᱮ, ᱟᱞᱮ ᱫᱚ ᱥᱮᱸᱫᱽᱨᱟ ᱡᱟᱹᱛ ᱠᱟᱱᱟᱞᱮ᱾ ᱡᱟᱦᱟᱸ ᱚᱠᱛᱚ ᱱᱚᱣᱟ ᱯᱮ ᱠᱟᱹᱢᱤᱭᱟ, ᱚᱱᱟ ᱚᱠᱛᱚ ᱫᱚ ᱱᱤᱭᱟᱹ ᱩᱭᱦᱟᱹᱨ ᱫᱚᱦᱚ ᱠᱟᱜ ᱯᱮ, ᱥᱟᱱᱛᱟᱲ ᱫᱚ ᱥᱮᱸᱫᱽᱨᱟ ᱠᱚ ᱟᱹᱣᱨᱤ ᱠᱚ ᱦᱤᱲᱤᱧᱟ᱾ ᱤᱧ ᱨᱮᱱ ᱢᱤᱫᱴᱟᱝ ᱦᱚᱯᱚᱱ ᱥᱮ ᱦᱚᱯᱚᱱ ᱮᱨᱟ ᱡᱩᱫᱤ ᱡᱟᱦᱟᱸ ᱞᱮᱠᱟ ᱯᱮ ᱡᱚᱴᱮᱫ ᱞᱮᱠᱚ ᱠᱷᱟᱱ, ᱥᱮᱸᱫᱽᱨᱟ ᱥᱮᱸᱫᱽᱨᱟ ᱛᱤᱧ ᱜᱚᱡ ᱯᱮᱭᱟ᱾ ᱛᱮᱦᱮᱧ ᱱᱚᱝᱠᱟᱱ ᱚᱵᱚᱥᱛᱷᱟ ᱨᱮ ᱟᱵᱚ ᱱᱚᱰᱮ ᱢᱮᱱᱟᱜ ᱵᱚᱱᱟ᱾ ᱟᱯᱮ ᱛᱤᱱᱟᱹᱜ ᱱᱟᱢᱟᱞ ᱫᱤᱥᱚᱢ ᱨᱮ ᱢᱮᱱᱟᱜ ᱯᱮᱭᱟ, ᱤᱧᱤᱧ ᱵᱩᱡᱷᱟᱹᱣ ᱫᱟᱲᱮᱭᱟᱜ ᱠᱟᱱᱟ᱾ ᱟᱯᱮ ᱛᱤᱱᱟᱹᱜ ᱯᱮ ᱞᱟᱹᱭ ᱫᱟᱲᱮᱭᱟᱜ ᱠᱟᱱ ᱠᱚᱲᱟᱢ ᱯᱮᱨᱮᱡ ᱟᱨ ᱵᱟᱯᱮ ᱞᱟᱹᱭ ᱫᱟᱲᱮᱭᱟᱜ ᱠᱟᱱ, ᱟᱞᱮ ᱥᱟᱱᱛᱟᱲ ᱫᱤᱥᱚᱢ ᱨᱮ ᱥᱟᱱᱛᱟᱲ ᱧᱮᱞᱛᱮ ᱫᱤᱠᱩ ᱪᱩᱨᱩ ᱪᱩᱨᱩ ᱠᱚ ᱵᱚᱛᱚᱨᱚᱜᱼᱟ᱾ ᱮᱱᱛᱮ ᱨᱮᱦᱚᱸ ᱟᱞᱮ ᱞᱮ ᱱᱟᱦᱟᱪᱟᱨ ᱦᱚᱪᱚᱭᱮᱱᱟ ᱮᱠᱞᱚᱵᱽᱵᱚ ᱨᱮ᱾ ᱮᱱᱠᱷᱟᱱ ᱱᱚᱰᱮ ᱫᱚ ᱤᱧ ᱨᱮᱱ ᱦᱚᱯᱚᱱ ᱠᱚ ᱦᱚᱯᱚᱱ ᱮᱨᱟ ᱠᱚ ᱧᱮᱞ ᱞᱮᱠᱟᱱ ᱠᱚ ᱪᱤᱞᱤ ᱦᱚᱸ ᱵᱟᱹᱱᱩᱜ ᱟᱠᱟᱫ ᱠᱚᱣᱟ᱾ ᱛᱤᱱᱟᱹᱜ ᱱᱟᱯᱟᱭ ᱢᱮᱱᱟᱜ ᱯᱮᱭᱟ ᱚᱱᱟ ᱫᱚᱧ ᱵᱩᱡᱷᱟᱹᱣ ᱮᱫᱟ᱾ ᱛᱚᱵᱮ ᱚᱱᱟ ᱱᱟᱯᱟᱭ ᱫᱚᱵᱚᱱ ᱱᱟᱯᱟᱭ ᱨᱩᱣᱟᱹᱲ ᱜᱮᱭᱟ᱾ ᱡᱟᱦᱟᱸ ᱞᱮᱠᱟ ᱱᱚᱰᱮ ᱢᱤᱫᱴᱟᱝ ᱯᱚᱨᱤᱥᱠᱟᱨ ᱧᱮᱞ ᱧᱟᱢ ᱟᱠᱟᱱᱟ, ᱜᱷᱳᱥᱯᱩᱨ ᱢᱤᱫᱴᱟᱝ ᱡᱟᱦᱮᱨ ᱛᱷᱟᱱ, ᱢᱤᱫᱴᱟᱝ ᱛᱩᱲᱩᱠ ᱚᱠᱟ ᱞᱮᱠᱟᱛᱮ ᱥᱟᱦᱚᱥ ᱦᱩᱭᱩᱜ ᱛᱟᱭᱟ, ᱚᱱᱟ ᱡᱟᱦᱮᱨ ᱛᱷᱟᱱ ᱪᱮᱛᱟᱱ ᱨᱮ ᱛᱤ ᱞᱟᱦᱟ ᱠᱮᱫ ᱛᱟᱭᱟ᱾ ভোজপুর জাহের থানে কোন সাহসে একজন বিধর্মী লোক ওখানে প্রবেশ করে? আমি প্রশাসনিক স্তরেকে আমি অনুরোধ করে যাচ্ছি, আমরা 72 ঘন্টা সময় দিচ্ছি। 72 ঘন্টার মধ্যে ওই ক্রিমিনালদের অ্যারেস্ট করা না হলে ভারত জাকাত মাঝি পারগানা মহল শিকার করতে বেরোবে এবং তাদেরকে আমরা শিকার বানিয়ে নিয়ে আসবো। 72 ঘন্টা টাইমটা মনে রাখবেন স্যার। ᱱᱤᱛᱚᱜ ᱨᱟᱡᱽᱟᱹᱨᱤ ᱠᱚ ᱪᱮᱫ ᱠᱚᱠᱚ ᱪᱤᱠᱟᱹᱭᱮᱫᱟ? ᱡᱚᱠᱷᱚᱱ ᱤᱧ ᱪᱤᱴᱷᱤ ᱮᱢ ᱠᱟᱛᱮᱧ ᱦᱚᱦᱚ ᱟᱠᱚ ᱠᱟᱱᱟ, ᱮᱢᱮᱞᱮ ᱠᱚ ᱫᱮᱞᱟ ᱦᱤᱡᱩᱜ ᱛᱟᱵᱚᱱ ᱯᱮ, ᱫᱩᱲᱩᱵ ᱟᱵᱚᱱ, ᱩᱱ ᱫᱚ ᱵᱟᱠᱚ ᱥᱮᱴᱮᱨ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱚᱠᱷᱚᱱ ᱞᱟᱲᱟᱣᱱᱟᱭ ᱮᱦᱚᱵ ᱠᱮᱫ ᱠᱷᱟᱱ, ᱢᱤᱫ ᱫᱷᱟᱣ ᱥᱤᱠᱠᱷᱟ ᱢᱚᱱᱛᱨᱤ ᱦᱚᱦᱚ ᱞᱮᱜᱮ, ᱢᱤᱫ ᱫᱷᱟᱣ ᱢᱩᱠᱠᱷᱚ ᱢᱚᱱᱛᱨᱤ ᱦᱚᱦᱚ ᱞᱮᱜᱮ᱾ ᱦᱚᱦᱚ ᱛᱮᱫᱚᱧ ᱜᱚᱝᱟᱭ ᱠᱟᱱ ᱜᱮᱭᱟ, ᱪᱟᱞᱟᱜ ᱠᱟᱱ ᱜᱤᱭᱟᱹᱧ ᱨᱚᱯᱚᱲᱚᱜ ᱦᱚᱸ, ᱢᱮᱱᱠᱷᱟᱱ ᱨᱚᱯᱚᱲ ᱠᱟᱛᱮ ᱡᱟᱦᱟᱸ ᱮᱢᱚᱜ ᱠᱟᱛᱷᱟ ᱛᱟᱢ, ᱚᱱᱟ ᱫᱚ ᱵᱟᱢ ᱤᱢᱟᱹᱧ ᱠᱟᱱ ᱫᱚ᱾ ᱞᱟᱡᱟᱣ ᱨᱮᱱᱟᱜ ᱠᱟᱛᱷᱟ ᱫᱚ ᱱᱤᱭᱟᱹ ᱠᱟᱱᱟ, ᱥᱮᱪᱮᱫ ᱤᱫᱤ ᱠᱟᱛᱮ ᱫᱟᱹᱵᱤ ᱛᱟᱦᱮᱸ ᱠᱟᱱᱟ 27 ᱴᱤ ᱢᱩᱫᱽᱨᱮ ᱢᱤᱫᱴᱟᱝ᱾ ᱯᱩᱨᱵᱚ ᱢᱮᱫᱽᱱᱤᱯᱩᱨ ᱨᱮ ᱢᱤᱫᱴᱟᱝ ᱥᱠᱩᱞ ᱵᱮᱱᱟᱣ ᱨᱮᱱᱟᱜ ᱠᱟᱛᱷᱟ ᱞᱟᱹᱭ ᱢᱮᱱᱟᱜᱼᱟ, ᱵᱟᱠᱚ ᱵᱮᱱᱟᱣ ᱠᱟᱫᱟ᱾ ᱯᱚᱥᱪᱤᱢ ᱢᱮᱫᱽᱱᱤᱯᱩᱨ ᱡᱷᱟᱲᱜᱨᱟᱢ ᱨᱮ 2018 ᱥᱟᱞ ᱨᱮ ᱫᱷᱟᱹᱨᱛᱤ ᱨᱮ ᱢᱤᱫᱴᱟᱝ ᱱᱟᱜᱟᱢ ᱠᱚ ᱛᱮᱭᱟᱨ ᱠᱮᱫᱟ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ᱾ ᱚᱱᱟ ᱫᱚ ᱯᱷᱟᱥᱴ ᱵᱮᱪ ᱢᱟᱫᱽᱫᱷᱚᱢᱤᱠ ᱯᱚᱨᱤᱠᱠᱷᱟ ᱠᱚ ᱮᱢ ᱟᱠᱟᱫᱟ ᱤᱱ ᱥᱟᱱᱛᱟᱞᱤ ᱢᱤᱰᱤᱭᱟᱢ᱾ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱥᱟᱱᱛᱟᱲ ᱜᱤᱫᱽᱨᱟᱹ ᱢᱟᱫᱽᱫᱷᱚᱢᱤᱠ ᱯᱚᱨᱤᱠᱠᱷᱟ ᱠᱚ ᱮᱢ ᱮᱫᱟ ᱩᱭᱫᱟᱣᱩᱴ ᱴᱤᱪᱟᱨ, ᱢᱤᱫᱴᱟᱝ ᱦᱚᱸ ᱢᱟᱪᱮᱫ ᱵᱟᱹᱱᱩᱜ ᱟᱠᱟᱫ ᱠᱚᱣᱟ 9, 10 ᱞᱟᱹᱜᱤᱫ ᱛᱮᱫᱚ᱾ ᱢᱤᱫᱴᱟᱝ ᱨᱩᱢ ᱨᱮ ᱠᱞᱟᱥ 5 ᱠᱷᱚᱱ 10 ᱦᱟᱹᱵᱤᱡ ᱠᱚ ᱠᱷᱟᱹᱲ ᱠᱟᱜ ᱠᱚᱣᱟ, ᱡᱟᱦᱟᱸ ᱠᱚᱨᱮ ᱫᱚ ᱢᱤᱫᱴᱟᱝ ᱜᱮ ᱯᱮᱨᱟ ᱴᱤᱪᱟᱨ ᱢᱮᱱᱟᱭᱟ, ᱩᱱᱤ ᱜᱮᱭ ᱯᱟᱲᱦᱟᱣᱮ ᱠᱟᱱᱟ ᱢᱮᱛᱷᱟᱢᱮᱴᱤᱠᱥ, ᱩᱱᱤ ᱜᱮ ᱤᱝᱞᱤᱥ, ᱩᱱᱤ ᱜᱮ ᱥᱟᱶᱦᱮᱫ, ᱩᱱᱤ ᱜᱮ ᱡᱷᱚᱛᱚᱣᱟᱜ ᱮ ᱯᱟᱲᱦᱟᱣᱮᱫ ᱠᱚᱣᱟ᱾ ᱚᱱᱠᱟᱱ ᱯᱚᱨᱤᱥᱛᱷᱤᱛᱤ ᱨᱮ ᱟᱵᱚᱨᱮᱱ ᱜᱤᱫᱽᱨᱟᱹ ᱯᱚᱨᱤᱠᱠᱷᱟ ᱠᱚ ᱮᱢ ᱟᱠᱟᱫᱟ᱾ ᱟᱵᱚᱨᱮᱱ ᱜᱤᱫᱽᱨᱟᱹ ᱠᱚ ᱡᱟᱦᱟᱸᱭ ᱯᱨᱟᱭᱢᱟᱨᱤ ᱨᱮᱠᱚ ᱯᱟᱲᱦᱟᱜ ᱠᱟᱱ 2008 ᱥᱟᱞ ᱠᱷᱚᱱ 172ᱴᱤ ᱯᱨᱟᱭᱢᱟᱨᱤ ᱥᱠᱩᱞ ᱪᱟᱞᱟᱜ ᱠᱟᱱᱟ᱾ ᱫᱩᱠ ᱨᱮᱱᱟᱜ, ᱞᱟᱡᱟᱣ ᱨᱮᱱᱟᱜ ᱠᱟᱛᱷᱟ ᱫᱚ ᱱᱚᱣᱟ ᱠᱟᱱᱟ, ᱳᱭᱮᱥᱴ ᱵᱮᱝᱜᱚᱞ ᱨᱮᱱ ᱮᱰᱩᱠᱮᱥᱚᱱ ᱰᱤᱯᱟᱨᱴᱢᱮᱱᱴ ᱫᱚ ᱱᱚᱝᱠᱟ ᱜᱤᱫᱽᱨᱟᱹ ᱠᱷᱮᱞ ᱠᱚ ᱮᱦᱚᱵ ᱟᱠᱟᱫ ᱫᱚ, ᱢᱤᱫᱴᱟᱝ ᱥᱠᱩᱞ ᱨᱮᱦᱚᱸ ᱨᱤᱴᱤᱱ ᱠᱳᱱᱳ ᱚᱨᱰᱟᱨ ᱵᱟᱹᱱᱩᱜ ᱟᱠᱟᱫᱟ᱾ ᱞᱟᱹᱲᱦᱟᱹᱭ ᱛᱟᱞᱟᱛᱮ, ᱢᱩᱵᱷᱢᱮᱱᱴ ᱛᱟᱞᱟᱛᱮ ᱱᱮᱥ 145ᱴᱤ ᱥᱠᱩᱞ ᱡᱳᱨ ᱠᱟᱛᱮ ᱠᱩᱞ ᱦᱩᱭ ᱠᱟᱱᱟ᱾ ᱱᱚᱣᱟ ᱜᱤᱫᱽᱨᱟᱹ ᱠᱷᱮᱞ ᱠᱚ ᱵᱚᱱᱫᱚ ᱦᱚᱪᱚ ᱦᱩᱭᱩᱜᱼᱟ᱾ ᱯᱟᱦᱟᱲᱦᱟᱴᱤ ᱵᱚᱨᱫᱷᱚᱢᱟᱱ ᱨᱮ ᱱᱚᱣᱟ ᱠᱟᱛᱷᱟᱧ ᱞᱟᱹᱭ ᱦᱚᱴᱚ ᱞᱮᱫᱟ ᱟᱵᱚ ᱯᱚᱱᱚᱛ ᱢᱤᱫᱩᱱ ᱨᱮ᱾ ᱟᱞᱮ ᱠᱷᱮᱨᱣᱟᱞ ᱠᱟᱱᱟᱞᱮ, ᱨᱟᱡᱽ ᱵᱟᱝᱞᱮ ᱵᱮᱱᱟᱣ ᱫᱟᱲᱮᱭᱟᱜᱼᱟ ᱯᱚᱞᱤᱴᱤᱠᱟᱞᱤ, ᱢᱮᱱᱠᱷᱟᱱ ᱨᱟᱡᱽ ᱞᱮ ᱵᱮᱱᱟᱣ ᱫᱟᱲᱮᱭᱟᱠᱚᱣᱟ, ᱚᱱᱟ ᱫᱟᱲᱮ ᱫᱚ ᱢᱮᱱᱟᱜ ᱛᱟᱞᱮᱭᱟ᱾ We may not be king, but we are the factor to making any king. ᱨᱟᱡᱽ ᱫᱚ ᱵᱟᱹᱧ ᱵᱮᱱᱟᱣ ᱵᱟᱲᱟᱭᱟᱹᱧ, 392ᱴᱤ MLA ᱨᱮ ᱤᱧ ᱫᱚ ᱡᱷᱚᱛᱚ ᱠᱚ ᱪᱤᱛᱟᱹᱨ ᱠᱟᱱᱟ 17ᱴᱤ, ᱵᱟᱹᱧ ᱫᱟᱲᱮᱭᱟᱜᱼᱟ᱾ ᱢᱮᱱᱠᱷᱟᱱ ᱟᱞᱚᱵᱚᱱ ᱦᱤᱲᱤᱧ ᱢᱟ, ᱠᱚᱨᱱᱟᱴᱚᱠ ᱨᱮ ᱛᱮᱦᱮᱧ 222ᱴᱤ ᱥᱤᱴ ᱨᱮ 38ᱴᱤ ᱧᱟᱢ ᱠᱟᱛᱮ JDS ᱛᱮᱦᱮᱧ ᱜᱚᱵᱷᱢᱮᱱᱴ ᱮ ᱵᱮᱱᱟᱣ ᱠᱟᱫᱮᱭᱟ᱾